ᱟᱛᱟᱝ ᱫᱟᱨᱟᱢ ᱢᱮ᱾ ᱚᱨᱜᱟᱱᱟᱭᱤᱡᱽ ᱫᱚ ᱩᱱᱠᱩ ᱠᱚ ᱤᱱᱴᱟᱨᱱᱮᱥᱱᱟᱞ ᱠᱚ ᱚᱨᱜᱟᱱᱟᱭᱤᱡᱟ᱾ ᱛᱚ ᱨᱤᱯᱨᱮᱡᱮᱱᱴ ᱫᱚ ᱟᱨᱠᱤ ᱥᱴᱮᱴ ᱞᱮᱵᱮᱞ ᱨᱮᱱᱟᱜ ᱯᱟᱲᱟᱣ ᱮᱱᱟ᱾ ᱛᱤᱱᱟᱹᱜ ᱥᱴᱮᱴ ᱨᱮᱱ ᱠᱚ ᱛᱟᱦᱮᱸ ᱠᱟᱱᱟ ᱚᱸᱰᱮ? 17ᱴᱤ ᱥᱴᱮᱴ ᱨᱮᱱ᱾ ᱱᱮᱥᱱᱟᱞ ᱞᱮᱵᱮᱞ ᱨᱮ ᱠᱷᱮᱞ ᱦᱩᱭᱩᱜᱼᱟ᱾ ᱱᱮᱥᱱᱟᱞ᱾ ᱩᱯᱨᱩᱢ ᱫᱚ ᱢᱟᱹᱱ ᱫᱷᱮᱱᱟ ᱦᱟᱸᱥᱫᱟ᱾ ᱟᱹᱛᱩ ᱧᱩᱛᱩᱢ ᱤᱥᱞᱟᱢᱯᱩᱨ, ᱯᱳᱥᱴ ᱚᱯᱷᱤᱥ ᱠᱚᱪᱩᱜᱟᱸᱣ, ᱰᱤᱥᱴᱨᱤᱠᱴ ᱠᱳᱠᱨᱟᱡᱷᱟᱨ, ᱟᱥᱟᱢ᱾ ᱛᱚ ᱱᱚᱣᱟ ᱠᱷᱮᱞᱟ ᱫᱚ ᱤᱧᱟᱹᱜ ᱥᱠᱩᱞ ᱞᱟᱭᱤᱯᱷ ᱠᱷᱚᱱ ᱜᱮ ᱠᱩᱨᱩᱢᱩᱴᱩ ᱞᱮᱫᱟ᱾ ᱟᱨ ᱥᱠᱩᱞ ᱞᱟᱭᱤᱯᱷ ᱠᱷᱚᱱ ᱠᱩᱨᱩᱢᱩᱴᱩ ᱠᱟᱛᱮᱫ ᱜᱮ ᱠᱚᱞᱮᱡᱽ ᱞᱟᱭᱤᱯᱷ ᱛᱮᱧ ᱪᱟᱞᱟᱣ ᱮᱱᱟ᱾ ᱥᱟᱶᱛᱮ ᱚᱱᱟ ᱠᱷᱮᱞᱟᱧ ᱠᱷᱮᱞᱟ ᱤᱫᱤ ᱠᱮᱫᱟ᱾ ᱤᱱᱟᱹ ᱠᱟᱛᱮᱫ ᱵᱞᱮᱠ ᱵᱮᱞᱴ ᱦᱚᱸ ᱠᱚᱢᱯᱞᱤᱴ ᱠᱮᱫᱟ᱾ ᱟᱨ ᱥᱮᱠᱮᱱᱰ ᱰᱟᱱ ᱦᱟᱹᱵᱤᱡ ᱤᱧ, ᱢᱟᱱᱮ, ᱮᱠᱡᱟᱢ, ᱚᱠᱟᱴᱟᱜ ᱵᱞᱮᱠ ᱵᱮᱞᱴ ᱨᱮᱱᱟᱜ ᱮᱠᱡᱟᱢ ᱠᱚᱦᱚᱸᱧ ᱮᱢ ᱠᱮᱫᱟ᱾ ᱤᱱᱟᱹ ᱛᱟᱞᱟᱨᱮ ᱥᱠᱩᱞ ᱞᱟᱭᱤᱯᱷ ᱚᱠᱛᱮ ᱨᱮ ᱰᱤᱥᱴᱨᱤᱠ ᱜᱮᱞᱟᱝ ᱤᱧ ᱥᱮᱱ ᱵᱟᱲᱟ ᱞᱮᱱᱟ, ᱥᱟᱶᱛᱮ ᱥᱴᱮᱴ ᱞᱮᱵᱮᱞ ᱠᱷᱮᱞᱟ ᱦᱚᱸᱧ ᱥᱮᱱ ᱞᱮᱱᱟ᱾ ᱛᱚ ᱛᱷᱚᱲᱟ ᱫᱤᱱ ᱤᱱᱟᱹ ᱛᱟᱭᱱᱚᱢ ᱠᱷᱚᱱ ᱛᱚ ᱦᱟᱱᱛᱮ ᱱᱟᱛᱮ ᱠᱷᱮᱞᱟ ᱪᱟᱞᱟᱜ ᱞᱟᱹᱜᱤᱫ ᱴᱟᱠᱟ ᱯᱚᱭᱥᱟ ᱚᱠᱩᱞ ᱠᱷᱟᱹᱛᱤᱨ ᱛᱮᱧ, ᱢᱟᱱᱮ, ᱵᱚᱱᱫ ᱞᱤᱧ ᱵᱷᱟᱜᱟᱣ ᱞᱮᱱᱟᱹᱧ᱾ ᱢᱟᱱᱮ, ᱚᱲᱟᱜ ᱨᱮᱱᱟᱜ ᱯᱚᱨᱤᱥᱛᱷᱤᱛᱤ ᱚᱵᱚᱥᱛᱷᱟ ᱟᱹᱰᱤ ᱵᱟᱹᱲᱤᱡ, ᱟᱹᱰᱤ ᱢᱩᱥᱠᱤᱞ᱾ ᱪᱟᱞᱟᱜ ᱦᱤᱡᱩᱜ ᱞᱟᱹᱜᱤᱫ ᱴᱟᱠᱟ ᱯᱚᱭᱥᱟ ᱠᱷᱚᱨᱪᱟ ᱞᱟᱹᱜᱤᱫ ᱵᱟᱝ ᱦᱩᱭᱩᱜᱼᱟ᱾ ᱛᱚ ᱚᱱᱟ ᱤᱭᱟᱹᱛᱮ ᱛᱷᱚᱲᱟ ᱫᱤᱱ ᱦᱟᱱᱛᱮ ᱱᱟᱛᱮ ᱮᱴᱟᱜ ᱥᱮᱫ ᱢᱤᱫ ᱵᱟᱨ ᱠᱟᱹᱴᱤᱡ ᱢᱟᱹᱴᱤᱡ ᱤᱧ ᱠᱟᱹᱢᱤ ᱵᱟᱲᱟᱭᱮᱫ ᱠᱟᱱ ᱛᱟᱦᱮᱱᱟ᱾ ᱛᱚ ᱛᱷᱚᱲᱟ ᱠᱟᱹᱢᱤ ᱵᱟᱲᱟ ᱡᱟᱣᱨᱟ ᱠᱟᱛᱮᱫ, ᱯᱚᱭᱥᱟ ᱴᱟᱠᱟ ᱯᱩᱸᱡᱤ ᱯᱟᱹᱛᱤ ᱵᱮᱱᱟᱣ ᱠᱟᱛᱮᱫ, ᱟᱨᱦᱚᱸ ᱱᱚᱣᱟ ᱠᱷᱮᱞᱟ ᱨᱮᱧ ᱞᱮᱵᱮᱫ ᱨᱩᱣᱟᱹᱲ ᱮᱱᱟ᱾ ᱟᱨ ᱠᱷᱮᱞᱟ ᱞᱮᱵᱮᱫ ᱨᱩᱣᱟᱹᱲ ᱠᱟᱛᱮᱫ ᱜᱮ ᱟᱨᱦᱚᱸ ᱦᱚᱞᱟ ᱢᱟᱦᱱᱫᱮᱨ ᱚᱱᱟ IGF ᱜᱮᱢ ᱦᱩᱭᱮᱱ ᱛᱟᱞᱮᱭᱟ᱾ ᱛᱚ ᱚᱱᱟ ᱜᱮᱢ ᱨᱮ ᱫᱚᱥᱟᱨ ᱯᱚᱡᱤᱥᱚᱱ ᱤᱧ ᱧᱟᱢ ᱠᱮᱜᱼᱟ᱾ ᱟᱨ ᱚᱸᱰᱮ ᱦᱚᱸ ᱡᱚᱠᱷᱚᱱ ᱚᱸᱰᱮᱱᱟᱜ ᱠᱷᱮᱞᱟ UP ᱠᱷᱚᱱ ᱱᱚᱭᱰᱟ ᱤᱱᱰᱳᱨ ᱥᱴᱮᱰᱤᱭᱟᱢ ᱦᱩᱭ ᱞᱮᱱ, ᱛᱚ ᱚᱸᱰᱮ ᱦᱚᱸ ᱪᱟᱞᱟᱜ ᱞᱟᱹᱜᱤᱫ ᱦᱚᱸ ᱟᱹᱰᱤ ᱢᱩᱥᱠᱤᱞ, ᱡᱳᱨ ᱢᱳᱨ ᱛᱮ ᱪᱟᱞᱟᱣ ᱦᱚᱸ ᱦᱩᱭᱱᱟ᱾ ᱯᱚᱭᱥᱟ ᱴᱟᱠᱟ ᱦᱚᱸ ᱟᱹᱰᱤ ᱦᱟᱱᱛᱮ ᱱᱟᱛᱮ ᱠᱷᱚᱱ ᱧᱟᱢ ᱠᱟᱛᱮᱫ, ᱥᱮᱸᱫᱽᱨᱟ ᱠᱟᱛᱮᱫ ᱚᱸᱰᱮ ᱪᱟᱞᱟᱣ ᱠᱟᱛᱮᱫ ᱠᱷᱮᱞᱟ ᱠᱤᱫᱟᱹᱧ᱾ ᱛᱚ ᱦᱤᱡᱩᱜ ᱡᱚᱠᱷᱚᱱ ᱦᱚᱸ ᱚᱱᱠᱟ ᱯᱚᱭᱥᱟ ᱴᱟᱠᱟ ᱚᱠᱩᱞᱟᱹᱱ ᱦᱩᱭᱱᱟ᱾ ᱛᱚ ᱥᱚᱸᱜᱮ ᱠᱚ ᱢᱤᱫ ᱵᱟᱨ ᱠᱚ ᱮᱢ ᱪᱟᱞᱟᱣ ᱠᱮᱫ ᱛᱤᱧᱟᱹ ᱯᱚᱭᱥᱟ ᱴᱟᱠᱟ ᱠᱚ, ᱥᱟᱶᱛᱮ ᱚᱲᱟᱜ ᱤᱧ ᱦᱮᱡ ᱥᱮᱴᱮᱨ ᱮᱱᱟ᱾ ᱛᱚ ᱚᱲᱟᱜ ᱨᱮ ᱦᱮᱡ ᱥᱮᱴᱮᱨ ᱠᱟᱛᱮ ᱤᱧ ᱧᱮᱞ ᱠᱮᱫᱟ ᱡᱮ ᱠᱚᱥᱴᱚ ᱠᱟᱛᱮ ᱤᱧ ᱪᱟᱞᱟᱣ ᱞᱮᱱᱟ, ᱟᱨ ᱫᱩᱠ ᱢᱤᱫᱴᱮᱡ ᱟᱹᱲᱤᱥ ᱠᱟᱛᱮ ᱦᱟᱸᱰᱮ ᱠᱷᱮᱞᱟ ᱯᱷᱤᱞᱰ ᱨᱮᱧ ᱯᱷᱮᱰ ᱮᱱᱟ᱾ ᱤᱧ ᱢᱮᱱᱫᱟ ᱚᱠᱟᱴᱟᱜ ᱠᱟᱹᱢᱤ ᱜᱮ ᱵᱟᱝ ᱯᱩᱨᱚᱱᱚᱜ ᱛᱤᱧᱟᱹ, ᱵᱟᱝ ᱥᱟᱠᱥᱮᱥᱚᱜ ᱛᱤᱧᱟᱹ᱾ ᱚᱱᱟ ᱟᱹᱲᱤᱥ ᱛᱮ ᱮᱱᱦᱚᱸᱧ ᱠᱷᱮᱞᱟ ᱠᱤᱫᱟᱹᱧ, ᱡᱟᱦᱟᱸ ᱞᱮᱠᱟᱛᱮ ᱤᱧᱟᱹᱜ ᱟᱹᱲᱤᱥ ᱢᱚᱱᱮ ᱛᱟᱦᱮᱸ ᱠᱟᱱ ᱛᱤᱧᱟᱹ, ᱛᱚ ᱚᱸᱰᱮᱧ ᱠᱷᱮᱞᱟ ᱠᱮᱫᱟ, ᱚᱠᱟᱴᱟᱜ ᱡᱤᱛᱠᱟᱹᱨ ᱢᱚᱱᱮ ᱡᱤᱛᱠᱟᱹᱨ ᱦᱮᱡ ᱟᱹᱫᱤᱧᱟ, ᱛᱚ ᱤᱧᱟᱹᱜ ᱢᱚᱱᱮ ᱨᱟᱹᱥᱠᱟᱹᱧ ᱟᱹᱭᱠᱟᱹᱣ ᱠᱮᱫᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨ ᱱᱚᱸᱰᱮ ᱦᱮᱡ ᱠᱟᱛᱮ ᱤᱧ ᱧᱮᱞ ᱠᱮᱫᱟ ᱡᱮ ᱟᱞᱮᱭᱟᱜ ᱠᱟᱹᱴᱤᱡ ᱱᱚᱣᱟ ᱯᱚᱨᱤᱥᱛᱷᱤᱛᱤ, ᱢᱟᱱᱮ ᱚᱠᱟᱴᱟᱜ ᱜᱷᱟᱨᱚᱸᱡᱽ ᱢᱮᱱᱟᱜ ᱛᱟᱞᱮ, ᱨᱮᱸᱜᱮᱡ ᱜᱷᱟᱨᱚᱸᱡᱽ, ᱱᱚᱣᱟ ᱨᱮᱸᱜᱮᱡ ᱜᱷᱟᱨᱚᱸᱡᱽ ᱠᱷᱚᱱ ᱤᱧ ᱧᱮᱞ ᱠᱮᱫᱟ ᱡᱮ ᱟᱹᱛᱩ ᱴᱚᱞᱟ ᱯᱟᱲᱟ ᱨᱮᱱ ᱢᱟᱹᱡᱷᱤ ᱵᱟᱵᱟ ᱠᱚ ᱥᱟᱶᱛᱮ ᱥᱚᱝᱥᱛᱷᱟ ᱠᱚᱨᱮᱱ ᱢᱤᱫ ᱵᱟᱨ ᱢᱟᱦᱟᱥᱚᱭ ᱠᱚ ᱦᱮᱡ ᱠᱟᱛᱮ ᱟᱹᱰᱤ ᱟᱸᱴ ᱠᱚ ᱢᱟᱱ ᱥᱚᱱᱢᱟᱱ ᱠᱤᱫᱤᱧᱟ, ᱥᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ ᱩᱱᱠᱩᱣᱟᱜ ᱢᱟᱱ ᱥᱚᱱᱢᱟᱱ ᱧᱮᱞᱛᱮ᱾ ᱟᱨ ᱟᱹᱰᱤ ᱨᱟᱹᱥᱠᱟᱹᱧ ᱟᱹᱭᱠᱟᱹᱣ ᱠᱮᱫᱟ ᱡᱮ ᱚᱠᱟᱴᱟᱜ ᱟᱹᱲᱤᱥ ᱢᱚᱱᱮ ᱛᱟᱦᱮᱸ ᱠᱟᱱ ᱛᱤᱧ, ᱚᱱᱟ ᱟᱥᱚᱜ ᱠᱟᱹᱱᱟᱹᱧ ᱟᱨᱦᱚᱸ ᱦᱤᱡᱩᱜ ᱠᱟᱱ ᱫᱤᱱ ᱨᱮ ᱚᱠᱟᱴᱟᱜ ᱠᱷᱮᱞᱟ ᱥᱮᱴᱮᱨᱚᱜ ᱠᱟᱱ ᱛᱤᱧ, ᱡᱟᱛᱮ ᱜᱳᱞᱰ ᱢᱮᱰᱮᱞ ᱤᱧ ᱟᱹᱜᱩᱭ, ᱚᱱᱟ ᱠᱟᱛᱷᱟᱧ ᱫᱚᱦᱚᱭᱮᱫ ᱠᱟᱱᱟ ᱜᱚᱜᱚ ᱵᱟᱵᱟ ᱴᱷᱮᱱ ᱟᱨ ᱢᱤᱫ ᱵᱟᱨ ᱢᱟᱦᱟᱥᱚᱭ ᱠᱚᱴᱷᱮᱱ, ᱚᱱᱟ ᱡᱟᱛᱮ ᱚᱞᱤᱢᱯᱤᱠ ᱞᱮᱵᱮᱞ ᱨᱮᱦᱚᱸᱧ ᱞᱮᱵᱮᱫ ᱫᱟᱲᱮᱭᱟᱜ, ᱟᱨ ᱯᱟᱹᱛᱭᱟᱹᱣ ᱤᱧ ᱫᱚᱦᱚ ᱟᱠᱚ ᱠᱟᱱᱟ᱾ ᱦᱤᱡᱩᱜ ᱠᱟᱱ ᱫᱤᱱ ᱨᱮ ᱜᱤᱫᱽᱨᱟᱹ ᱠᱚ ᱥᱮ ᱡᱩᱣᱟᱹᱱ ᱠᱚᱲᱟ ᱠᱩᱲᱤ ᱠᱚ ᱢᱮᱥᱮᱡᱽ ᱤᱧ ᱮᱢᱟᱣ ᱠᱚ ᱠᱟᱱᱟ, ᱠᱟᱨᱟᱴᱮ ᱠᱷᱚᱱ ᱮᱦᱚᱵ ᱠᱟᱛᱮ, ᱟᱨᱪᱟᱨᱤ ᱠᱷᱚᱱ ᱮᱦᱚᱵ ᱠᱟᱛᱮ, ᱯᱷᱩᱴᱵᱚᱞ ᱠᱷᱚᱱ ᱮᱦᱚᱵ ᱠᱟᱛᱮ, ᱠᱨᱤᱠᱮᱴ ᱠᱷᱚᱱ ᱮᱦᱚᱵ ᱠᱟᱛᱮ, ᱥᱮ ᱵᱮᱰᱢᱤᱱᱴᱚᱱ, ᱵᱷᱚᱞᱤᱵᱚᱞ ᱠᱷᱚᱱ ᱮᱦᱚᱵ ᱠᱟᱛᱮ, ᱛᱤᱱᱟᱹᱜ ᱫᱚ ᱠᱷᱮᱞ, ᱢᱟᱱᱮ ᱥᱯᱳᱨᱴ ᱪᱟᱞᱟᱜ ᱠᱟᱱ, ᱚᱱᱟ ᱥᱯᱳᱨᱴ ᱨᱮᱠᱚ ᱞᱮᱵᱮᱫᱚᱜ ᱢᱟ ᱟᱨ ᱠᱚ ᱞᱟᱦᱟᱜ ᱢᱟ᱾ ᱟᱨ ᱫᱩᱱᱤᱭᱟᱹ ᱨᱮ ᱥᱮ ᱵᱷᱟᱨᱚᱛ ᱨᱮ ᱥᱮ ᱣᱟᱨᱞᱰ ᱨᱮ ᱥᱟᱱᱛᱟᱞ ᱧᱩᱛᱩᱢ ᱥᱮ ᱥᱟᱱᱛᱟᱞ ᱡᱟᱹᱛ ᱢᱟᱱᱮ ᱩᱪᱷᱱᱟᱹᱣ ᱨᱟᱠᱟᱵᱚᱜ ᱢᱟ᱾ ᱤᱧ ᱴᱷᱮᱡ ᱠᱷᱚᱱ ᱱᱤᱭᱟᱹ ᱜᱮ ᱱᱮᱦᱚᱨᱤᱧ ᱫᱚᱦᱚᱭᱮᱫ ᱠᱟᱱᱟ᱾ ᱟᱨ ᱥᱟᱶᱛᱮ ᱤᱧ ᱦᱚᱸᱧ ᱠᱩᱨᱩᱢᱩᱴᱩᱭᱟᱹᱧ ᱡᱮ ᱚᱞᱤᱢᱯᱤᱠ ᱨᱮ ᱪᱮᱫ ᱞᱮᱠᱟᱧ ᱪᱟᱞᱟᱣ ᱞᱮᱱᱠᱷᱟᱡ ᱛᱚ ᱤᱧ ᱧᱮᱞᱛᱮ ᱟᱨᱦᱚᱸ ᱠᱚ ᱤᱱᱠᱟᱨᱮᱡᱚᱜ ᱢᱟ ᱡᱩᱣᱟᱹᱱ ᱠᱚᱲᱟ ᱠᱩᱲᱤ ᱠᱚ᱾ ᱱᱤᱭᱟᱹ ᱜᱮ ᱤᱧᱟᱹᱜ ᱟᱥ ᱟᱨ ᱯᱟᱹᱛᱭᱟᱹᱣ, ᱢᱟᱱᱮ ᱥᱟᱸᱫᱮᱥᱤᱧ ᱮᱢᱟᱣ ᱠᱟᱱᱟ᱾ ᱟᱹᱰᱤ ᱦᱟᱨᱚᱱ ᱠᱚᱥᱴᱚ ᱛᱟᱞᱟᱛᱮ ᱟᱭᱟᱜ ᱯᱚᱠᱮᱴ ᱨᱮᱭᱟᱜ, ᱟᱠᱚ ᱜᱷᱟᱨᱚᱸᱡᱽ ᱨᱮᱭᱟᱜ ᱡᱤᱱᱤᱥ ᱟᱹᱠᱷᱨᱤᱧ ᱟᱹᱠᱷᱨᱤᱧ ᱛᱮᱭᱟᱜ ᱯᱚᱭᱥᱟ ᱛᱮ ᱛᱮᱦᱮᱧ ᱱᱮᱥᱱᱟᱞ ᱞᱮᱵᱮᱞ ᱨᱮᱭᱟᱜ ᱥᱴᱮᱡᱽ ᱨᱮᱭ ᱥᱮᱴᱮᱨ ᱠᱟᱱᱟ᱾ ᱟᱨ ᱱᱮᱦᱚᱨᱤᱧ ᱫᱚᱦᱚᱭᱮᱫ ᱠᱟᱱᱟ, ᱟᱵᱚ ᱥᱟᱱᱟᱢ ᱠᱚ ᱱᱩᱭ ᱵᱚᱱ ᱜᱚᱲᱚᱣᱟᱭᱟ ᱵᱚᱱ ᱟᱵᱚᱣᱟᱜ ᱴᱟᱠᱟ ᱯᱚᱭᱥᱟ ᱥᱮᱫ ᱛᱮ, ᱡᱮᱢᱚᱱ ᱱᱩᱭᱟᱜ ᱯᱨᱮᱠᱴᱤᱥ ᱞᱟᱹᱜᱤᱫ ᱛᱮ ᱱᱮᱥᱱᱟᱞ ᱞᱮᱵᱮᱞ ᱨᱮ ᱯᱨᱮᱠᱴᱤᱥ ᱨᱮᱭᱟᱜ ᱟᱹᱰᱤ ᱡᱟᱹᱨᱩᱲ ᱢᱮᱱᱟᱜᱼᱟ᱾ ᱡᱮᱢᱚᱱ ᱱᱮᱥᱱᱟᱞ ᱞᱮᱵᱮᱞ ᱨᱮ ᱯᱟᱨᱴᱤᱥᱤᱯᱮᱴ ᱞᱟᱹᱜᱤᱫ ᱛᱮ, ᱡᱮᱢᱚᱱ ᱯᱨᱮᱠᱴᱤᱥ ᱞᱟᱹᱜᱤᱫ, ᱩᱱᱤᱭᱟᱜ ᱦᱮᱞᱛᱷ, ᱩᱱᱤᱭᱟᱜ ᱦᱚᱲᱢᱚ ᱢᱚᱡᱽ ᱫᱚᱦᱚᱭ ᱞᱟᱹᱜᱤᱫ ᱢᱚᱡᱽ ᱡᱚᱢᱟᱜ ᱧᱩᱣᱟᱜ ᱠᱚ ᱡᱟᱹᱨᱩᱲ ᱢᱮᱱᱟᱜᱼᱟ᱾ ᱚᱱᱟ ᱠᱚ ᱞᱟᱹᱜᱤᱫ ᱡᱮᱢᱚᱱ ᱟᱵᱚ ᱥᱟᱱᱟᱢ ᱠᱚᱵᱚᱱ ᱥᱟᱯᱳᱨᱴᱮ ᱟᱨ ᱵᱚᱱ ᱜᱚᱲᱚᱣᱟᱭ᱾ ᱱᱚᱣᱟ ᱱᱮᱦᱚᱨ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱥᱮᱫ ᱠᱷᱚᱱ ᱱᱚᱣᱟ ᱱᱮᱦᱚᱨᱤᱧ ᱫᱚᱦᱚᱭᱮᱫ ᱠᱟᱱᱟ᱾